ᱛᱮᱦᱮᱧ ᱫᱚ ᱫᱚᱢᱮ ᱡᱟᱹᱯᱩᱫ ᱠᱮᱫᱟ, ᱠᱷᱟᱹᱛᱤᱨ ᱪᱮᱫ ᱦᱚᱸ ᱵᱷᱤᱰᱤᱭᱳ ᱠᱚ ᱵᱮᱱᱟᱣ ᱵᱟᱝ ᱜᱟᱱ ᱟᱠᱟᱱᱟ᱾ ᱟᱨ ᱦᱚᱸᱜᱼᱚᱭ ᱱᱤᱛᱚᱜ ᱛᱟᱨᱟᱥᱤᱧ ᱵᱮᱲᱟ ᱱᱤᱛᱚᱜ ᱦᱚᱸᱜᱼᱚᱭ ᱫᱟᱠᱟ ᱠᱚ ᱪᱚᱸᱫᱟ ᱠᱟᱫᱟ ᱵᱟᱹᱦᱩ, ᱟᱨ ᱦᱚᱸᱜᱼᱚᱭ ᱟᱹᱞᱩ ᱠᱚᱞᱮ ᱜᱮᱫ ᱦᱩᱭᱩᱜ ᱠᱟᱱᱟ ᱟᱨᱠᱤ, ᱟᱹᱞᱩ ᱵᱷᱟᱡᱟ ᱠᱟᱛᱮ ᱜᱮᱫ ᱠᱟᱫᱟ᱾ ᱛᱤᱱᱟᱹᱜ ᱢᱟᱥᱮ ᱢᱟᱥᱮ ᱠᱟᱹᱴᱤᱡ ᱩᱫᱩᱜ ᱫᱷᱟᱨᱟ ᱟᱠᱚ ᱦᱩᱭᱩᱜᱼᱟ᱾ ᱳ ᱵᱟᱵᱟᱨᱮ, ᱫᱟᱠᱟ ᱫᱚ ᱤᱥᱤᱱ ᱟᱠᱟᱱᱟ ᱥᱮ ᱟᱹᱣᱨᱤᱭᱟ? ᱤᱥᱤᱱ ᱜᱚᱫ ᱟᱠᱟᱱᱟ᱾ ᱟᱨ ᱫᱟᱹᱞ ᱫᱚ ᱵᱟᱹᱱᱩᱜᱼᱟ ᱥᱮ ᱪᱮᱫ? ᱟᱨ ᱛᱮᱦᱮᱧ ᱫᱚ ᱥᱟᱨᱟᱫᱤᱱ ᱜᱮ ᱵᱷᱤᱰᱤᱭᱳ ᱵᱮᱱᱟᱣ ᱜᱮ ᱵᱟᱝ ᱜᱟᱱᱚᱜᱼᱟ ᱠᱟᱫᱟ᱾ ᱚᱱᱟ ᱫᱚ ᱪᱮᱫ ᱨᱟᱹᱥᱠᱟᱹ ᱠᱷᱚᱵᱚᱨ ᱵᱟᱲᱟᱭᱟᱯᱮ ᱥᱮ? ᱢᱤᱫᱴᱮᱱ DSLR ᱦᱟᱛᱟᱣ ᱦᱩᱭ ᱠᱟᱱᱟ᱾ ᱪᱮᱫᱟᱜ ᱯᱟᱹᱦᱤᱞᱟᱜ DSLR ᱟᱨᱠᱤ, ᱟᱹᱰᱤ ᱯᱟᱹᱦᱤᱞ ᱨᱮᱱᱟᱜ DSLR ᱠᱟᱱᱟ᱾ ᱟᱪᱪᱷᱟ, ᱚᱱᱟ ᱛᱟᱦᱞᱮᱧ ᱩᱫᱩᱜ ᱟᱯᱮ ᱠᱟᱱᱟ, ᱚᱠᱟᱴᱟᱜ DSLR ᱠᱟᱱᱟ᱾ DSLR ᱠᱟᱱᱟ ᱴᱷᱤᱪᱩᱝ ᱴᱷᱤᱪᱩᱝ᱾ ᱱᱚᱣᱟ DSLR ᱯᱮ ᱧᱮᱞ ᱠᱟᱜ ᱜᱮᱭᱟ ᱛᱚ, ᱦᱮᱸ ᱥᱮ? ᱥᱟᱱᱟᱢ ᱠᱚᱜᱮ ᱯᱮ ᱧᱮᱞ ᱠᱟᱫᱟ ᱦᱚᱭᱛᱚ, ᱟᱨ ᱡᱟᱦᱟᱸᱭ ᱠᱚᱯᱮ ᱧᱮᱞ ᱠᱟᱜ ᱠᱷᱟᱱ ᱞᱟᱹᱭ ᱯᱮ ᱦᱟᱸᱜ, ᱦᱮᱸ ᱥᱮ? ᱟᱨ ᱱᱚᱣᱟ ᱫᱚ ᱞᱟᱦᱟ ᱛᱮᱱᱟᱜ DSLR ᱜᱮ ᱛᱟᱦᱮᱸ ᱠᱟᱱᱟ ᱠᱤᱱᱛᱩ᱾ ᱴᱷᱤᱠ ᱜᱮᱭᱟ, ᱟᱨ ᱢᱟᱥᱮ ᱢᱤᱫᱴᱮᱱ ᱯᱷᱳᱴᱳ ᱞᱟᱹᱜᱤᱫ ᱠᱚᱭᱚᱜ ᱢᱮ ᱠᱟᱹᱴᱤᱡ᱾ ᱴᱷᱤᱪᱩᱝ᱾ ᱳ ᱵᱟᱯᱨᱮ, ᱟᱹᱰᱤ ᱠᱮᱴᱮᱡ ᱜᱮ ᱨᱟᱠᱟᱵ ᱠᱟᱱ ᱫᱚ᱾ ᱟᱨ ᱱᱮᱛᱟᱨᱟᱜ ᱛᱮᱫᱚ ᱩᱱᱟᱹᱜ ᱯᱚᱨᱤᱥᱠᱟᱨ ᱵᱚᱨᱚᱝ ᱵᱟᱝ ᱨᱟᱠᱟᱵᱼᱟ, ᱟᱨ ᱱᱚᱣᱟ ᱛᱮᱫᱚ ᱫᱟᱨᱩᱱ ᱨᱟᱠᱟᱵ ᱛᱟᱦᱮᱱᱟ, ᱫᱟᱨᱩᱱ᱾ ᱚᱱᱟ ᱠᱷᱟᱹᱛᱤᱨ ᱤᱧ ᱯᱷᱳᱴᱳ ᱵᱮᱱᱟᱣ ᱞᱮᱜᱮ᱾ ᱦᱟᱯᱮ ᱥᱮ ᱯᱷᱟᱸᱠ ᱥᱮᱫ ᱠᱟᱹᱴᱤᱡ᱾ ᱫᱟᱜ ᱫᱟᱭ ᱛᱚ᱾ ᱠᱷᱚᱱ ᱯᱮ ᱧᱮᱞ ᱫᱟᱲᱮᱭᱟᱜ ᱠᱟᱱᱟ, ᱱᱟᱜ ᱚᱠᱚᱭ ᱦᱤᱡᱩᱜ ᱠᱟᱱᱟ ᱵᱟᱵᱟ? ᱟᱢᱤᱡ ᱢᱟ ᱦᱤᱡᱩᱜ ᱠᱟᱱᱟᱭ᱾ ᱤ ᱵᱟᱵᱟ ᱨᱮ ᱵᱟᱵᱟ, ᱤᱧ ᱢᱟ ᱦᱤᱡᱩᱜ ᱠᱟᱱᱟᱭ ᱠᱚ᱾ ᱪᱮᱫ ᱫᱟᱜ ᱵᱟᱢ ᱧᱟᱢ ᱞᱮᱫᱟ ᱥᱮ ᱪᱮᱫ? ᱳ ᱵᱟᱵᱨᱮ, ᱛᱮᱦᱮᱧ ᱟᱞᱮ ᱥᱮᱫ ᱫᱟᱜ ᱠᱮᱫᱟ ᱥᱮ ᱡᱟᱹᱥᱛᱤ ᱧᱚᱜ, ᱚᱱᱟ ᱠᱷᱟᱹᱛᱤᱨ ᱠᱟᱨᱮᱱᱴ ᱦᱚᱸ ᱵᱟᱝ ᱪᱟᱹᱞᱩ ᱠᱷᱟᱹᱛᱤᱨ ᱦᱮᱡ ᱟᱠᱟᱱᱟ᱾ ᱛᱮᱦᱮᱧ ᱫᱚ ᱪᱮᱫ ᱞᱮ ᱧᱩᱭᱟ ᱠᱤ ᱡᱟᱹᱱᱤ ᱦᱟᱸᱜ᱾ ᱟᱨ ᱟᱞᱮ ᱥᱮᱫ ᱢᱟ ᱥᱮᱞᱚ ᱠᱚᱦᱚᱸ ᱠᱷᱟᱨᱟᱯ ᱪᱟᱵᱟ ᱟᱠᱟᱱᱟ᱾ ᱛᱟᱦᱞᱮ ᱧᱩ ᱫᱟᱜ ᱠᱚ ᱢᱮᱱᱟᱜ ᱛᱟᱵᱚᱱᱟ ᱥᱮ ᱵᱟᱝ? ᱦᱮᱸ, ᱢᱮᱱᱟᱜᱼᱟ? ᱥᱮᱛᱟᱜ ᱨᱮᱱᱟᱜ? ᱟᱪᱪᱷᱟ, ᱟᱪᱪᱷᱟ᱾ ᱛᱟᱦᱞᱮ ᱜᱮ ᱚᱱᱟ ᱜᱮ ᱧᱩ ᱫᱟᱨᱟ ᱦᱩᱭᱩᱜᱼᱟ᱾ ᱟᱫᱚ ᱪᱮᱫ ᱮᱢ ᱪᱤᱠᱟᱹ ᱠᱟᱜᱼᱟ? ᱫᱮᱠᱷᱤ ᱛᱤᱨᱮ ᱠᱟᱨᱮᱱᱴ ᱦᱤᱡᱩᱜ ᱠᱟᱱᱟ, ᱛᱚᱠᱷᱚᱱ ᱚᱱᱟ ᱫᱟᱜ ᱞᱮ ᱟᱹᱜᱩᱭᱟ᱾ ᱟᱨ ᱱᱚᱛᱮ ᱫᱚ ᱟᱞᱮᱭᱟᱜ ᱠᱩᱞᱦᱤ ᱠᱟᱱᱟ, ᱦᱮᱸ ᱥᱮ᱾ ᱟᱨ ᱱᱚᱛᱮ ᱫᱚ ᱟᱞᱮ ᱚᱲᱟᱜ ᱠᱟᱱᱟ, ᱦᱮᱸ ᱥᱮ᱾ ᱟᱨ ᱱᱚᱛᱮ ᱫᱚ ᱠᱤᱪᱷᱩ ᱟᱨᱠᱤ ᱯᱷᱟᱸᱠ ᱥᱮᱫ ᱩᱰᱩᱝ ᱜᱟᱱᱚᱜ ᱜᱮᱭᱟ᱾ ᱟᱨ ᱛᱮᱦᱮᱧ ᱫᱚ ᱪᱷᱳᱴᱳ ᱠᱷᱟᱴᱳ ᱜᱮ ᱤᱧ ᱵᱮᱱᱟᱣ ᱠᱮᱫᱟ, ᱟᱨ ᱴᱟᱭᱤᱢ ᱵᱟᱝ ᱧᱟᱢ ᱠᱷᱟᱹᱛᱤᱨ, ᱪᱮᱫᱟᱜ ᱥᱮ ᱟᱞᱮ ᱥᱮᱫ ᱡᱟᱹᱥᱛᱤ ᱧᱚᱜ ᱜᱮ ᱫᱟᱜ ᱠᱮᱫᱟᱭ ᱛᱮᱦᱮᱧ ᱱᱟ᱾ ᱟᱨ ᱚᱱᱛᱮ ᱨᱮᱯᱮ ᱧᱮᱞ ᱮᱫᱟ ᱛᱟᱞᱮ ᱵᱤᱞᱤ ᱡᱚ ᱠᱟᱱᱟ, ᱦᱮᱸ᱾ ᱟᱨ ᱛᱟᱞᱮ ᱵᱤᱞᱤ ᱯᱤᱴᱷᱟᱹ ᱠᱟᱛᱮ ᱦᱟᱸᱜ ᱩᱫᱩᱜ ᱟᱯᱮ ᱦᱩᱭᱩᱜᱼᱟ, ᱴᱷᱤᱠ ᱜᱮᱭᱟ᱾ ᱟᱨ ᱱᱚᱛᱮ ᱨᱮᱫᱚ ᱯᱮ ᱧᱮᱞ ᱫᱟᱲᱮᱭᱟᱜ ᱠᱟᱱᱟ ᱯᱩᱨᱟᱹ ᱫᱟᱠᱟ ᱤᱥᱤᱱ ᱜᱚᱫ ᱟᱠᱟᱱ ᱛᱟᱞᱮᱭᱟ᱾ ᱟᱨ ᱛᱮᱦᱮᱧ ᱫᱚ ᱫᱚᱢᱮ ᱡᱟᱹᱯᱩᱫ ᱵᱟᱲᱟ ᱠᱮᱫᱟᱭ ᱛᱚ, ᱟᱨ ᱧᱮᱞ ᱫᱟᱯᱮ ᱛᱚ ᱱᱚᱜᱼᱚ ᱱᱚᱝᱠᱟ ᱫᱟᱜ ᱟᱠᱟᱫᱟᱭ᱾ ᱟᱨ ᱠᱷᱟᱹᱪᱤ ᱜᱮ ᱞᱚᱥᱚᱫ ᱟᱠᱟᱱᱟ᱾ ᱟᱨ ᱱᱚᱛᱮ ᱨᱮ ᱢᱤᱫᱴᱮᱱ ᱵᱟᱦᱟ ᱫᱟᱨᱮ ᱢᱮᱱᱟᱜ ᱛᱟᱞᱮᱭᱟ, ᱱᱚᱣᱟ ᱫᱚ ᱱᱤᱛᱚᱜ ᱫᱚ ᱵᱟᱝ ᱵᱟᱡᱟᱣ ᱢᱟᱱᱮ ᱜᱮ ᱦᱟᱸᱜ ᱵᱟᱦᱟᱜᱼᱟ, ᱴᱷᱤᱠ ᱜᱮᱭᱟ᱾ ᱴᱟᱭᱤᱢ ᱵᱟᱭ ᱴᱟᱭᱤᱢ, ᱮᱠᱫᱚᱢ ᱠᱟᱹᱴᱤᱡ ᱪᱩᱞᱩᱝ ᱦᱚᱸ ᱴᱟᱭᱤᱢ ᱵᱟᱭ ᱮᱸᱰᱮᱞᱟ᱾ ᱟᱨ ᱟᱵᱚ ᱵᱚᱱ ᱴᱟᱭᱤᱢ ᱵᱚᱨᱚᱝ ᱵᱚᱱ ᱮᱸᱰᱮᱞ ᱫᱟᱲᱮᱭᱟᱜᱼᱟ, ᱩᱱᱤ ᱫᱟᱨᱮ ᱫᱚ ᱵᱟᱭ ᱮᱸᱰᱮᱞ ᱫᱟᱲᱮᱭᱟᱜᱼᱟ᱾ ᱛᱟᱦᱚᱞᱮ ᱢᱟ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ, ᱟᱨ ᱯᱚᱨᱮ ᱵᱷᱤᱰᱤᱭᱳ ᱨᱮᱵᱚᱱ ᱧᱟᱯᱟᱢᱟ᱾